ᱦᱤᱡᱩᱜ ᱫᱚ ᱛᱤᱨᱮᱢ ᱦᱤᱡᱩᱜᱼᱟ ᱢᱟᱥᱮ? ᱚᱠᱟᱨᱮᱢ ᱥᱮᱴᱮᱨ ᱠᱟᱱᱟ? ᱫᱤᱱ ᱥᱟᱨᱟ ᱜᱮᱢ ᱞᱟᱹᱭᱮᱫᱼᱟ, "ᱥᱮᱴᱮᱨᱚᱜ ᱠᱟᱹᱱᱟᱹᱧ, ᱥᱮᱴᱮᱨᱚᱜ ᱠᱟᱹᱱᱟᱹᱧ᱾" ᱤᱧ ᱞᱟᱹᱭᱟᱢ ᱠᱟᱱ ᱫᱚ, ᱮᱱᱛᱮ ᱱᱤᱛᱚᱜ ᱫᱚᱧ ᱯᱷᱟᱸᱠᱟ ᱜᱮᱭᱟ, ᱟᱨ ᱠᱟᱹᱡ ᱠᱷᱟᱱ ᱜᱮ ᱯᱮᱲᱟ ᱱᱟᱜ ᱠᱚ ᱦᱤᱡᱩᱜ ᱛᱟᱞᱮᱭᱟ᱾ ᱛᱮᱦᱮᱧ ᱦᱚᱸᱧ ᱵᱤᱡᱤ ᱪᱟᱵᱟᱜᱼᱟ, ᱟᱨᱦᱚᱸ ᱠᱟᱹᱡ ᱵᱟᱡᱟᱨ ᱥᱮᱫ ᱤᱧ ᱪᱟᱞᱟᱜᱼᱟ ᱯᱟᱨᱟ᱾ ᱪᱮᱫ ᱠᱟᱛᱷᱟᱢ ᱞᱟᱹᱭᱟᱹᱧᱟ, ᱞᱟᱹᱭ ᱦᱚᱫᱟᱹᱧ ᱢᱮ, ᱟᱨ ᱵᱟᱝᱠᱷᱟᱱ ᱤᱧ ᱯᱩᱨᱟᱹ ᱵᱤᱡᱤ ᱨᱤᱧ ᱛᱟᱦᱮᱱᱟ ᱱᱟᱦᱟᱜ᱾ ᱟᱢ ᱦᱤᱡᱩᱜ ᱢᱮ ᱛᱚ᱾ ᱢᱟᱥᱮ᱾ ᱥᱟᱹᱫᱷᱩ ᱛᱟᱠᱚ ᱚᱲᱟᱜ? ᱥᱟᱹᱫᱷᱩ ᱛᱟᱠᱚ ᱚᱲᱟᱜ ᱮᱢ ᱥᱮᱴᱮᱨ ᱠᱷᱟᱱ ᱟᱫᱚ ᱞᱚᱜᱚᱱ ᱦᱤᱡᱩᱜ ᱢᱮ, ᱵᱟᱯ ᱨᱮ, ᱮᱱᱮ ᱨᱮᱦᱚᱸ ᱵᱟᱢ ᱥᱮᱴᱮᱨ ᱫᱟᱲᱮᱭᱟᱜ ᱠᱟᱱᱟ᱾ ᱦᱚᱸ, ᱞᱚᱜᱚᱱ ᱦᱤᱡᱩᱜ ᱢᱮ᱾ ᱥᱮᱴᱮᱨ ᱩᱛᱟᱹᱨ ᱱᱟᱹᱧ᱾ ᱪᱮᱫ ᱟᱫᱚ ᱥᱤᱱ ᱜᱚ, ᱚᱱᱠᱟ ᱫᱚᱢ ᱞᱚᱜᱚᱱ ᱠᱟᱱᱟᱢ ᱥᱮ? ᱦᱟᱯᱮ, ᱵᱟᱯᱟ, ᱟᱹᱰᱤ ᱩᱥᱩᱞ ᱯᱮ ᱠᱟᱸᱛ ᱠᱟᱜ ᱫᱚ᱾ ᱩᱞᱴᱟᱹ ᱥᱮᱫ ᱠᱟᱛᱮᱢ ᱫᱮᱡᱚᱜ ᱠᱟᱱ ᱫᱚ᱾ ᱩᱞᱴᱟᱹ ᱥᱮᱫ ᱠᱟᱛᱮ ᱡᱟᱦᱟᱸ ᱥᱮᱱ ᱛᱮᱜᱤᱧ ᱫᱮᱡ ᱮᱱ᱾ ᱪᱮᱫ ᱮᱢ ᱞᱟᱹᱭᱟᱢ ᱥᱮ? ᱪᱮᱫ ᱮᱢ ᱞᱟᱹᱭᱟᱹᱧ ᱫᱚ? ᱪᱮᱫ ᱤᱧ ᱞᱟᱹᱭᱟᱢᱟ? ᱟᱹᱰᱤ ᱟᱨᱡᱮᱱᱴ ᱠᱟᱛᱷᱟᱧ ᱞᱟᱹᱭᱟᱢ ᱞᱟᱹᱜᱤᱫ᱾ ᱟᱸᱡᱚᱢ ᱞᱮᱠᱷᱟᱱ ᱱᱚᱰᱮ ᱜᱮᱢ ᱛᱩᱢᱩᱫ ᱩᱛᱟᱹᱨᱚᱜᱼᱟ ᱪᱮᱫ ᱪᱚ᱾ ᱞᱟᱹᱭ ᱩᱛᱟᱹᱨᱟᱹᱧ, ᱦᱮᱸ? ᱟᱞᱟᱝᱟᱜ ᱠᱟᱛᱷᱟ ᱜᱚᱴᱟ ᱦᱚᱲ ᱠᱚ ᱴᱷᱤᱠᱟᱹ ᱪᱟᱵᱟ᱾ ᱪᱤᱠᱟᱹ ᱛᱮᱠᱚ ᱵᱟᱲᱟᱭ ᱠᱮᱜᱼᱟ? ᱦᱮᱸ? ᱪᱤᱠᱟᱹᱛᱮ? ᱪᱤᱠᱟᱹ ᱛᱮᱠᱚ ᱵᱟᱲᱟᱭ ᱠᱮᱜᱼᱟ? ᱟᱨᱦᱚᱸ ᱪᱮᱫ ᱮᱢ ᱠᱩᱠᱞᱤ ᱠᱟᱱᱟ, ᱪᱤᱠᱟᱹ ᱛᱮᱠᱚ ᱵᱟᱲᱟᱭ ᱠᱮᱜᱼᱟ? ᱦᱚᱲ ᱫᱚ ᱦᱟᱸᱜ ᱛᱤᱥ ᱠᱚᱨᱮ ᱠᱚ ᱴᱷᱤᱠᱟᱹ ᱠᱮᱜᱼᱟ, ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱟᱢ ᱵᱟᱵᱟ ᱟᱨ ᱤᱧ ᱟᱭᱳ ᱫᱚ ᱵᱷᱟᱹᱜᱤ ᱴᱷᱤᱠ ᱠᱤᱱ ᱴᱷᱤᱠᱟᱹ ᱠᱮᱜᱼᱟ᱾ ᱩᱱᱠᱤᱱ ᱫᱚ ᱪᱤᱠᱟᱹ ᱛᱮᱠᱤᱱ ᱵᱟᱲᱟᱭ ᱠᱮᱜᱼᱟ? ᱢᱟᱱᱮ ᱱᱚᱝᱠᱟ ᱠᱤᱱ ᱯᱷᱟᱭᱴᱤᱝᱚᱜ ᱠᱟᱱᱟ, ᱦᱤᱱᱫᱤ ᱯᱷᱤᱞᱢ ᱨᱮᱱᱟᱜ ᱮᱠᱥᱚᱱ, ᱥᱟᱣᱩᱛᱷ ᱯᱷᱤᱞᱢ ᱨᱮᱱᱟᱜ ᱮᱠᱥᱚᱱ᱾ ᱢᱟᱱᱮ ᱢᱤᱫ ᱫᱷᱟᱣ ᱮ ᱰᱷᱩᱪᱩᱝ ᱟᱠᱟᱱᱟ, ᱯᱮ ᱫᱷᱟᱣ ᱮ ᱟᱹᱪᱩᱨᱚᱜ ᱠᱟᱱᱟ᱾ ᱢᱤᱫ ᱫᱷᱟᱣ ᱫᱚᱱ ᱠᱟᱛᱮᱫ ᱤᱧ ᱟᱭᱳ ᱚᱱᱟ ᱴᱷᱮᱸᱜᱟ ᱛᱮ ᱥᱚᱵᱚᱜ ᱞᱮᱫᱮᱭᱟ ᱟᱢ ᱵᱟᱵᱟ, ᱠᱷᱟᱹᱞᱤ ᱠᱩᱠᱩᱭ ᱵᱟᱲᱟᱭᱮᱱᱟ᱾ ᱟᱢ ᱵᱟᱵᱟ ᱦᱚᱸ ᱪᱟᱛᱚᱢ ᱛᱮ ᱵᱷᱩᱠᱲᱟᱹᱣ ᱞᱮᱫᱮᱭᱟ ᱤᱧ ᱟᱭᱳ, ᱠᱷᱟᱹᱞᱤ ᱰᱮᱜᱽᱢᱟᱹᱡᱤ ᱩᱛᱟᱹᱨ ᱮᱱᱟ᱾ ᱵᱟᱯᱨᱮ, ᱪᱮᱫ ᱯᱷᱟᱭᱴᱤᱝ! ᱤᱧ ᱢᱟ ᱠᱷᱟᱹᱞᱤ ᱚᱱᱟ ᱞᱟᱴᱟ ᱫᱟᱱᱟᱝ ᱨᱮ ᱛᱟᱵᱮᱨ ᱟᱛᱮ ᱤᱧ ᱠᱚᱭᱚᱜ ᱞᱮᱫᱼᱟ᱾ ᱛᱷᱟᱨ ᱛᱷᱟᱨᱟᱣ ᱪᱟᱵᱟᱭᱮᱱᱟᱹᱧ, ᱵᱟᱞᱵᱟᱞᱟᱣ ᱪᱟᱵᱟᱭᱮᱱᱟᱹᱧ ᱵᱚᱛᱚᱨ ᱛᱮ᱾ ᱪᱮᱫ ᱞᱟᱝ ᱪᱤᱠᱟᱹᱭᱟ ᱛᱚᱵᱮ? ᱪᱮᱫ ᱞᱟᱝ ᱪᱤᱠᱟᱹᱭᱟ ᱟᱫᱚ? ᱟᱹᱰᱤ ᱫᱩᱠ ᱨᱮᱱᱟᱜ ᱠᱟᱛᱷᱟ, ᱤᱭᱟᱹᱜ ᱟᱞᱟᱝ, ᱵᱨᱮᱠᱚᱯᱚᱜ ᱟᱞᱟᱝ᱾ ᱪᱮᱫᱟᱜ ᱚᱱᱠᱟ ᱫᱚᱢ ᱞᱟᱹᱭᱮᱜᱼᱟ? ᱟᱢ ᱟᱢᱟᱜ ᱦᱚᱨᱛᱮ ᱥᱮᱱᱚᱜ ᱢᱮ, ᱤᱧ ᱤᱧᱟᱹᱜ ᱦᱚᱨᱛᱮᱧ ᱥᱮᱱᱚᱜ᱾ ᱚᱱᱠᱟ ᱫᱚ ᱟᱞᱚᱢ ᱞᱟᱹᱭᱟ ᱥᱮ ᱠᱷᱟᱹᱞᱤ᱾ ᱛᱚᱵᱮ ᱫᱚ ᱵᱟᱱᱟ ᱦᱚᱲ ᱜᱮ ᱥᱚᱨᱠᱟᱨ ᱦᱚᱨ ᱛᱮᱞᱟᱝ ᱥᱮᱱᱚᱜ᱾ ᱦᱮᱸ, ᱴᱷᱤᱠ ᱮᱢ ᱞᱟᱹᱭ ᱠᱮᱜᱼᱟ, ᱥᱚᱨᱠᱟᱨ ᱦᱚᱨ ᱛᱮᱜᱮ, ᱵᱷᱤᱱᱟᱹ ᱵᱷᱤᱱᱟᱹ ᱦᱚᱨ ᱫᱚ ᱵᱟᱝ ᱛᱟᱞᱟᱝ᱾ ᱢᱤᱫᱴᱮᱱ ᱦᱚᱨ ᱛᱮᱜᱮ᱾ ᱦᱮᱸ᱾ ᱚᱱᱟ ᱟᱵᱚᱣᱟᱜ ᱠᱚᱝᱠᱨᱤᱴ ᱦᱚᱨ ᱛᱮ᱾ ᱦᱮᱸ᱾ ᱴᱷᱤᱠ ᱜᱮᱭᱟ ᱛᱚᱵᱮ᱾ ᱛᱚᱵᱮ ᱫᱚ ᱢᱤᱫᱴᱮᱱ ᱵᱮᱵᱚᱥᱛᱷᱟ ᱦᱩᱭᱩᱜᱼᱟ᱾ ᱵᱮᱵᱚᱥᱛᱷᱟ ᱢᱮᱱᱫᱚ ᱩᱠᱩ ᱪᱩᱠᱩ ᱫᱩᱞᱟᱹᱲ᱾ ᱟᱫᱚ ᱚᱱᱠᱟ ᱥᱟᱢᱟᱝ ᱥᱚᱫᱚᱨ ᱨᱚᱯᱚᱲ ᱚᱱᱠᱟ ᱫᱚ ᱵᱟᱝ, ᱩᱠᱩ ᱪᱩᱠᱩ᱾ ᱢᱟᱱᱮ ᱡᱟᱦᱟᱸ ᱛᱤᱥ ᱚᱠᱚᱭ ᱦᱚᱸ ᱵᱟᱠᱚ ᱛᱟᱦᱮᱱᱟ ᱩᱱ ᱡᱚᱠᱷᱚᱱ᱾ ᱟᱨ ᱵᱟᱠᱷᱟᱡ ᱫᱚ ᱯᱷᱳᱱ ᱯᱷᱳᱱ ᱛᱮ᱾ ᱡᱟᱦᱟᱸ ᱠᱚᱨᱮ ᱱᱤᱪᱚᱞ ᱡᱟᱭᱜᱟ ᱠᱚᱨᱮ᱾ ᱵᱟᱝᱟ, ᱱᱚᱜᱼᱚᱭ ᱡᱮ ᱚᱱᱟ ᱫᱚ ᱥᱟᱢᱟᱝ ᱱᱤᱛ ᱦᱚᱸ ᱫᱚ ᱚᱱᱠᱟ ᱦᱚᱸᱞᱟᱝ ᱨᱚᱯᱚᱲ ᱠᱟᱱᱟ ᱯᱷᱳᱱ ᱛᱮ᱾ ᱵᱟᱝᱟ, ᱱᱚᱜᱼᱚᱭ ᱡᱮ ᱡᱟᱦᱟᱸᱭ ᱠᱚᱠᱚ ᱦᱤᱡᱩᱜ ᱠᱟᱱ, ᱱᱚᱜᱼᱚᱭ ᱠᱚ ᱧᱮᱞᱟ, ᱚᱱᱟ ᱫᱚ ᱮᱴᱠᱮᱴᱚᱬᱮ᱾ ᱦᱚᱨ ᱛᱮᱢ ᱪᱟᱞᱟᱜ ᱠᱟᱱᱟ, ᱫᱟᱜ ᱞᱩᱢ ᱪᱟᱞᱟᱣ ᱠᱟᱱᱟ, ᱫᱟᱜ ᱞᱩ ᱜᱷᱟᱴ ᱨᱮ ᱤᱧᱤᱧ ᱨᱚᱯᱚᱲ, ᱚᱱᱟ ᱠᱚᱫᱚ ᱵᱟᱝ, ᱚᱱᱟ ᱠᱚ ᱵᱚᱱᱫ᱾ ᱟᱢ ᱵᱟᱢ ᱴᱷᱤᱠᱟᱹ ᱠᱟᱫᱤᱧᱟ, ᱤᱧ ᱦᱚᱸ ᱵᱟᱹᱧ ᱴᱷᱤᱠᱟᱹ᱾ ᱦᱚᱨ ᱛᱮᱢ ᱯᱟᱨᱚᱢᱚᱜᱼᱟ, ᱵᱤᱸᱰᱩᱡ ᱢᱮ᱾ ᱱᱚᱝᱠᱟ᱾ ᱪᱮᱫ ᱮᱢ ᱵᱤᱸᱰᱩᱡ ᱤᱧᱟ ᱟᱫᱚ? ᱱᱩᱭ ᱞᱟᱸᱫᱟᱢ ᱛᱮᱢᱟ ᱠᱟᱛᱷᱟ ᱠᱷᱟᱨᱟᱯᱚᱜ ᱠᱟᱱᱟ᱾ ᱟᱫᱚ ᱛᱤᱱ ᱡᱚᱠᱷᱟ ᱮᱠᱞᱟ ᱨᱮᱞᱟᱝ ᱧᱮᱯᱮᱞᱟ, ᱩᱱ ᱡᱚᱠᱷᱟ ᱫᱚ ᱞᱟᱸᱫᱟ ᱟᱛᱮ᱾ ᱵᱩᱡᱷᱟᱹᱣ ᱧᱟᱢ ᱠᱮᱜᱼᱟ? ᱦᱮᱸ, ᱦᱮᱸ᱾ ᱱᱮᱜᱼᱮ ᱱᱤᱭᱟᱹ ᱠᱟᱛᱷᱟ ᱞᱟᱹᱭ ᱵᱟᱠᱷᱨᱟ ᱜᱮ ᱚᱨᱡᱮᱱᱴ ᱤᱧ ᱞᱟᱹᱭᱟᱫ ᱢᱮ ᱛᱟᱦᱮᱸᱫ᱾ ᱟᱪᱪᱷᱟ᱾ ᱴᱷᱤᱠ ᱜᱮᱭᱟ, ᱦᱮᱸ? ᱦᱮᱸ᱾ ᱟᱨ ᱚᱠᱟ ᱥᱮᱫ ᱛᱮᱦᱮᱧ ᱚᱠᱟ ᱵᱟᱡᱟᱨ ᱥᱮᱫ ᱤᱧ ᱪᱟᱞᱟᱜ ᱞᱟᱹᱜᱤᱫ, ᱵᱟᱡᱟᱨ᱾ ᱯᱮᱲᱟ ᱠᱚ ᱦᱤᱡᱩᱜ ᱛᱟᱞᱮᱭᱟ ᱟᱨᱦᱚᱸ᱾ ᱯᱮᱲᱟ ᱠᱚᱠᱚ ᱦᱤᱡᱩᱜᱼᱟ᱾ ᱵᱤᱡᱤ ᱪᱟᱵᱟᱜ ᱟᱢ ᱦᱟᱸᱜ᱾ ᱦᱚᱸ, ᱚᱱᱟ ᱠᱷᱟᱹᱛᱤᱨ ᱤᱧ ᱞᱟᱹᱭᱮᱫ ᱢᱮᱭᱟ, ᱞᱚᱜᱚᱱ ᱦᱤᱡᱩᱜ ᱢᱮ᱾ ᱴᱷᱤᱠ ᱜᱮᱭᱟ ᱛᱚᱵᱮ᱾ ᱚᱱᱮ ᱚᱱᱟ ᱠᱟᱛᱷᱟ, ᱦᱮᱸ? ᱦᱳᱭ᱾ ᱟᱫᱚ ᱢᱟ ᱛᱚᱵᱮ, ᱦᱮᱸ? ᱦᱮᱸ, ᱦᱮᱸ᱾ ᱦᱳᱭ᱾ ᱢᱟ ᱛᱚᱵᱮ ᱤᱧ ᱫᱩᱧ ᱥᱮᱱᱚᱜ ᱠᱟᱱᱟ᱾ ᱱᱚᱝᱠᱟ ᱛᱮᱜᱤᱧ ᱥᱮᱱᱚᱜ ᱠᱟᱱᱟ, ᱟᱨᱦᱚᱸ ᱠᱟᱛᱷᱟ ᱠᱷᱟᱨᱟᱯ᱾ ᱵᱚᱛᱚᱨ ᱵᱚᱛᱚᱨ ᱤᱧ ᱦᱮᱡ ᱟᱠᱟᱱᱟ᱾ ᱛᱮᱜᱮ ᱟᱢ ᱫᱚ ᱫᱤᱱ ᱥᱟᱨᱟ ᱪᱟᱞᱟᱜ ᱢᱮ ᱛᱚᱵᱮ᱾ ᱢᱟ, ᱢᱟ, ᱦᱮᱸ? ᱦᱮᱸ, ᱦᱮᱸ᱾ ᱱᱩᱭ ᱠᱟᱲᱮᱭᱟ ᱚᱠᱟ ᱥᱮᱱᱮ ᱪᱟᱞᱟᱜ ᱠᱟᱱᱟ? ᱮᱢᱟᱢ ᱠᱟᱱᱟ ᱞᱟᱝ ᱦᱟᱸᱜ ᱟᱢ ᱠᱟᱲᱮᱭᱟ ᱫᱚ᱾ ᱚᱲᱟᱜ, ᱚᱲᱟᱜ ᱵᱟᱲᱜᱮ ᱜᱮ ᱫᱤᱱᱟᱹᱢ᱾ ᱟᱸᱡᱚᱢ ᱞᱮ ᱢᱮ ᱛᱚ᱾ ᱪᱮᱫ? ᱪᱮᱫ ᱮᱢ ᱪᱤᱠᱟᱹᱭᱟ ᱱᱚᱰᱮ? ᱢᱟᱢᱟ, ᱟᱢ ᱪᱮᱫ ᱮᱢ ᱪᱤᱠᱟᱹᱭᱟ? ᱮᱱᱟᱝ ᱠᱷᱚᱱᱤᱧ ᱯᱟᱱᱛᱮᱭᱮᱫ ᱢᱮᱭᱟ ᱯᱟᱨᱟ᱾ ᱤᱧᱮᱢ ᱯᱟᱱᱛᱮᱧ ᱠᱟᱱᱟ? ᱦᱳᱭ᱾ ᱟᱢ ᱵᱩᱰᱷᱤ ᱫᱚ ᱤᱧ ᱫᱚ ᱪᱮᱫ ᱠᱷᱟᱹᱛᱤᱨᱮᱢ ᱯᱟᱱᱛᱮᱧ ᱠᱟᱱᱟ? ᱪᱮᱫ ᱠᱷᱟᱹᱛᱤᱨᱤᱧ ᱯᱟᱱᱛᱮᱭᱮᱫ ᱢᱮᱭᱟ? ᱦᱳᱭ᱾ ᱢᱮᱛᱟᱢ ᱠᱟᱹᱱᱟᱹᱧ ᱦᱚᱯᱚᱱ ᱮᱨᱟ ᱥᱟᱢᱵᱲᱟᱣ ᱛᱟᱢ᱾ ᱥᱟᱢᱵᱲᱟᱣᱮᱭᱟᱹᱧ? ᱦᱚᱯᱚᱱ ᱮᱨᱟᱧ ᱥᱟᱢᱵᱲᱟᱣᱮᱭᱟ? ᱦᱳᱭ᱾ ᱟᱢᱤᱡ ᱦᱚᱯᱚᱱ ᱵᱟᱢ ᱥᱟᱢᱵᱲᱟᱣᱮ ᱠᱟᱱᱟ? ᱤᱧ ᱦᱚᱯᱚᱱ ᱫᱚ ᱩᱱᱤ ᱫᱚ ᱟᱹᱰᱤᱭᱟᱹ ᱠᱟᱱ ᱛᱤᱧᱟ᱾ ᱡᱟᱦᱟᱸ ᱥᱮᱫ ᱨᱮᱜᱮ ᱟᱹᱛᱤᱧ᱾ ᱟᱹᱰᱤᱭᱟᱹ ᱫᱚᱯᱮ ᱟᱲᱟᱜ ᱜᱤᱰᱤ ᱠᱟᱠᱚᱣᱟ ᱛᱤᱨᱥᱩᱲ ᱪᱤᱱᱦᱟᱹ ᱢᱟᱨᱟᱣ ᱠᱟᱛᱮᱫ᱾ ᱡᱟᱦᱟᱸ ᱥᱮᱫ ᱜᱮᱠᱚ ᱪᱟᱞᱟᱜ᱾ ᱡᱟᱦᱟᱸ ᱥᱮᱫ ᱜᱮᱠᱚ ᱪᱟᱞᱟᱜ᱾ ᱤᱧ ᱟᱢ ᱦᱚᱯᱚᱱ ᱮᱨᱟᱭ ᱟᱠᱚᱴ ᱛᱟᱢ᱾ ᱤᱧ ᱫᱟᱹᱣᱞᱤ ᱪᱤᱱᱦᱟᱹᱧ ᱢᱟᱨᱟᱣ ᱠᱟᱣᱫᱮᱭᱟ, ᱡᱟᱦᱟᱸ ᱥᱮᱱ ᱜᱮ ᱪᱟᱞᱟᱣ᱾ ᱡᱟᱦᱟᱸ ᱥᱮᱱ᱾ ᱤᱧᱟᱹᱜ ᱵᱟᱲᱜᱮ ᱪᱮᱫᱟᱜ ᱵᱚᱞᱚᱱᱟ? ᱟᱢᱟᱜ ᱵᱟᱲᱜᱮ ᱵᱚᱞᱚᱭᱮᱱᱟ? ᱦᱳᱭ᱾ ᱟᱢᱟᱜ ᱵᱟᱲᱜᱮ? ᱤᱧᱟᱹᱜ ᱵᱟᱲᱜᱮ᱾ ᱪᱮᱫ ᱜᱷᱟᱥ ᱮ ᱟᱹᱛᱤᱧᱮᱫ ᱛᱟᱦᱮᱸᱫ? ᱜᱷᱟᱥ ᱮ ᱟᱹᱛᱤᱧ ᱵᱟᱠᱷᱟᱡ ᱫᱚ ᱤᱧ ᱦᱚᱯᱚᱱ ᱪᱮᱫᱟᱜ ᱵᱷᱩᱞᱟᱹᱣ ᱠᱟᱱᱟ? ᱦᱮᱸ? ᱤᱧᱤᱡ ᱦᱚᱯᱚᱱ ᱨᱮ, ᱟᱞᱮ ᱵᱤᱴᱤ ᱟᱢᱤᱡ ᱦᱚᱯᱚᱱᱮ ᱵᱷᱩᱞᱟᱹᱣ ᱠᱮᱫᱮᱭᱟ᱾ ᱢᱟᱱᱮ ᱥᱤᱵᱤᱞ ᱥᱤᱵᱤᱞ ᱠᱟᱛᱷᱟ ᱞᱟᱹᱭ ᱠᱟᱛᱮ᱾ ᱦᱳᱭ᱾ ᱵᱚᱠᱟ ᱜᱮᱭᱟᱭ ᱛᱚ᱾ ᱪᱚᱠᱞᱮᱴ ᱮ ᱪᱚᱯᱚᱡ, ᱱᱚᱝᱠᱟᱭ ᱪᱚᱯᱚᱡ᱾ ᱵᱟᱭ ᱪᱚᱯᱚᱡ ᱫᱚ ᱵᱟᱭ ᱪᱚᱯᱚᱡ᱾ ᱟᱢᱟᱜ ᱫᱚ ᱪᱮᱫ ᱪᱟᱞᱟᱜ ᱠᱟᱱ ᱛᱟᱢᱟ? ᱫᱩᱫᱩ ᱯᱤᱭᱟᱝ ᱜᱮ ᱜᱤᱫᱽᱨᱟᱹ ᱛᱟᱢ ᱛᱚ᱾ ᱫᱩᱫᱩ ᱯᱤᱭᱟᱝ ᱥᱮ ᱡᱟᱦᱟᱱᱤᱡ ᱜᱮ᱾ ᱟᱢ ᱫᱚ ᱟᱹᱰᱤ ᱤᱭᱟᱹ ᱛᱚ᱾ ᱡᱟᱹᱥᱛᱤ ᱠᱟᱛᱷᱟ ᱟᱞᱚᱢ ᱞᱟᱹᱭᱟᱹᱧ, ᱢᱮᱱ ᱩᱛᱟᱹᱨᱟᱢ ᱠᱟᱱᱟ᱾ ᱟᱢ ᱦᱚᱸ ᱡᱟᱹᱥᱛᱤ ᱠᱟᱛᱷᱟ ᱟᱞᱚᱢ ᱞᱟᱹᱭᱟ, ᱢᱮᱛᱟᱢ ᱠᱟᱹᱱᱟᱹᱧ᱾ ᱡᱟᱹᱥᱛᱤ ᱟᱨ ᱟᱹᱰᱤ ᱵᱟᱠᱷᱟᱱ ᱵᱮᱥᱟᱜ ᱵᱟᱝ ᱦᱩᱭᱩᱜᱼᱟ᱾ ᱤᱧᱤᱧ ᱞᱟᱹᱭᱮᱜᱼᱟ, ᱥᱤᱫᱷᱟᱹ ᱠᱟᱛᱷᱟᱧ ᱞᱟᱹᱭᱟᱢ ᱠᱟᱱᱟ, ᱟᱢ ᱦᱚᱯᱚᱱ ᱵᱟᱯᱞᱟ ᱩᱛᱟᱹᱨ ᱛᱟᱢ᱾ ᱟᱢ ᱦᱚᱯᱚᱱ ᱡᱟᱶᱟᱭ᱾ ᱟᱢᱟᱜ ᱠᱟᱛᱷᱟ ᱛᱮ᱾ ᱟᱢᱟᱜ ᱠᱟᱛᱷᱟ ᱛᱮ ᱥᱮ? ᱯᱮᱲᱟ ᱵᱟᱠᱚ ᱞᱟᱜᱟᱜ ᱠᱷᱟᱱ ᱫᱚ ᱚᱠᱟ ᱞᱮᱠᱟᱧ ᱡᱟᱶᱟᱭ? ᱤᱧ ᱵᱟᱹᱦᱩ ᱵᱟᱹᱧ ᱧᱟᱢ ᱠᱷᱟᱱ ᱚᱠᱟ ᱞᱮᱠᱟᱧ ᱡᱟᱶᱟᱭ? ᱟᱹᱰᱤ ᱡᱳᱨᱮᱢ ᱤᱭᱟᱹ ᱮᱢ ᱩᱛᱟᱹᱨᱟ ᱢᱟᱱᱟ᱾ ᱧᱮᱞᱟᱢ ᱥᱮ? ᱟᱞᱚᱢ ᱨᱟᱹᱜᱤ ᱦᱚᱪᱚᱧᱟ᱾ ᱤᱧ ᱦᱚᱸ ᱟᱞᱚᱢ ᱨᱟᱹᱜᱤ ᱦᱚᱪᱚᱧᱟ᱾ ᱵᱩᱡᱽ ᱠᱮᱜᱼᱟᱢ? ᱧᱮᱞ ᱢᱮ ᱵᱩᱰᱷᱤ, ᱵᱮᱥ ᱛᱮ ᱨᱚᱯᱚᱲ ᱢᱮ, ᱚᱱᱠᱟ ᱨᱟᱹᱜᱤ ᱠᱟᱛᱮ ᱫᱚ ᱪᱮᱫ ᱦᱚᱸ ᱵᱟᱭ ᱜᱟᱱᱚᱜᱼᱟ᱾ ᱧᱮᱞ ᱢᱮ, ᱠᱚᱲᱟ ᱠᱩᱲᱤ ᱫᱚᱠᱚ ᱵᱷᱩᱞᱮᱫ ᱜᱮᱭᱟ, ᱵᱩᱡᱷᱟᱹᱣ? ᱠᱚᱲᱟ ᱠᱩᱲᱤ ᱫᱚᱠᱚ ᱵᱷᱩᱞᱮᱫ ᱜᱮᱭᱟ᱾ ᱡᱩᱣᱟᱹᱱ ᱦᱚᱲᱢᱚ ᱠᱟᱛᱷᱟ ᱵᱟᱝ ᱞᱟᱹᱭᱚᱜᱚᱜᱼᱟ᱾ ᱦᱮᱸ᱾ ᱚᱱᱟ ᱠᱷᱟᱹᱛᱤᱨᱤᱧ ᱞᱟᱹᱭᱮᱜᱼᱟ, ᱵᱮᱥ ᱵᱮᱥ ᱛᱮ ᱢᱤᱛᱟᱹᱧ ᱢᱮ, ᱵᱮᱥ ᱵᱮᱥ ᱛᱮ ᱠᱟᱛᱷᱟᱧ ᱟᱸᱡᱚᱢᱟ᱾ ᱚᱱᱟ ᱫᱷᱚᱢᱠᱟᱱᱤ ᱞᱮᱠᱟ ᱟᱞᱚᱢ ᱞᱟᱹᱭᱟ, ᱵᱟᱠᱷᱟᱡ ᱤᱧ ᱦᱚᱸ ᱯᱟᱣᱟᱨ ᱫᱮᱠᱷᱟᱣ ᱫᱩᱧ ᱵᱟᱲᱟᱭᱟ᱾ ᱦᱮᱸ, ᱦᱮᱸ, ᱛᱚᱢᱟ ᱫᱚ ᱫᱩᱞᱟᱹᱲ ᱟᱛᱮᱧ ᱢᱮᱛᱟᱢᱟ, ᱦᱟᱹᱲᱩᱵ ᱟᱛᱮᱧ ᱢᱮᱛᱟᱢᱟ᱾ ᱵᱟ᱾ ᱚᱱᱟ ᱠᱟᱛᱷᱟᱧ ᱞᱟᱹᱭ ᱠᱮᱫ᱾ ᱢᱮᱱ ᱠᱮᱫ ᱫᱚᱢ ᱵᱮᱥ ᱵᱮᱥ ᱛᱮ᱾ ᱢᱟᱱᱮ ᱫᱚ ᱟᱢ ᱫᱚ ᱦᱟᱹᱲᱩᱵ ᱥᱟᱱᱟᱭᱮᱫ ᱢᱮᱭᱟ᱾ ᱛᱚᱢᱟ ᱫᱚ ᱟᱢ ᱫᱚ ᱵᱟᱝ ᱦᱟᱹᱲᱩᱵ ᱥᱟᱱᱟᱭᱮᱫ ᱢᱮᱭᱟ᱾ ᱠᱷᱟᱹᱞᱤ ᱞᱟᱹᱭ ᱥᱤᱫᱷᱟᱹ ᱤᱫᱤᱭᱮᱫ ᱟᱢ᱾ ᱟᱢ ᱫᱚ ᱠᱚᱢᱟ ᱫᱚ ᱟᱹᱰᱤ ᱵᱟᱹᱠᱤᱢ ᱫᱚᱦᱚᱭᱮᱫᱼᱟ᱾ ᱵᱟᱹᱠᱤᱧ ᱫᱚᱦᱚᱭᱮᱫᱼᱟ᱾ ᱟᱢ ᱫᱚ? ᱰᱟᱹᱝᱨᱤ ᱜᱩᱯᱤ ᱛᱮ ᱤᱧ ᱪᱟᱵᱟ ᱞᱮᱜᱮ ᱟᱢᱟᱜ ᱠᱟᱛᱷᱟᱧ ᱵᱩᱡᱷᱟᱹᱣᱮᱫᱼᱟ᱾ ᱦᱮᱸ, ᱦᱮᱸ, ᱤᱧᱟᱹᱜ ᱠᱟᱛᱷᱟᱢ ᱵᱩᱡᱷᱟᱹᱣᱟ, ᱜᱟᱯᱟᱢ ᱵᱩᱡᱷᱟᱹᱣᱟ᱾ ᱵᱮᱥ ᱵᱮᱥ ᱛᱤᱧ ᱢᱮᱛᱟᱢ ᱠᱟᱱᱟ, ᱢᱟᱱᱟᱭ ᱛᱟᱢ ᱦᱚᱯᱚᱱ ᱮᱨᱟ᱾ ᱤᱧᱤᱧ ᱢᱟᱱᱟᱭᱟ ᱛᱚ᱾ ᱢᱟᱱᱟᱭᱮᱢ᱾ ᱵᱟᱹᱧ ᱢᱟᱱᱟᱭᱟᱢ, ᱪᱤᱠᱟᱹᱭᱟ? ᱟᱨ ᱚᱠᱟ ᱥᱤᱯᱤ ᱢᱮ ᱵᱟᱲᱟᱭᱟᱢ ᱥᱮ? ᱧᱮᱞᱟᱢ ᱞᱟᱡ ᱨᱮᱞᱟᱝ ᱥᱚᱵᱚᱜ ᱢᱮ ᱦᱟᱱᱟ ᱯᱟᱦᱴᱟ ᱯᱟᱨᱚᱢ ᱩᱛᱟᱹᱨ᱾ ᱢᱟᱭᱟᱢ ᱜᱮᱢ ᱩᱞᱟᱹ ᱜᱚᱫᱟ ᱱᱚᱰᱮ᱾ ᱢᱟᱭᱟᱢ ᱜᱮ ᱩᱞᱟᱹ ᱜᱚᱫᱟ᱾ ᱧᱮᱞᱟᱢ᱾ ᱯᱩᱨᱟᱹ ᱠᱷᱟᱲᱟ ᱠᱷᱟᱲᱟᱢ ᱛᱚᱦᱚᱫ ᱢᱮᱭᱟ ᱵᱟᱲᱟᱭᱟᱢ᱾ ᱚᱱᱟ ᱢᱟ᱾ ᱱᱚᱣᱟ ᱡᱮ ᱟᱢ ᱤᱡᱽᱡᱚᱛ ᱛᱮ ᱦᱟᱛᱟᱣ ᱵᱟᱠᱷᱨᱟᱢ ᱵᱩᱫᱷᱤ ᱠᱟᱜᱼᱟ ᱵᱟ? ᱦᱮᱸ? ᱤᱡᱽᱡᱚᱛ ᱦᱟᱛᱟᱣ ᱵᱟᱠᱷᱨᱟᱢ ᱵᱩᱫᱷᱤ ᱠᱟᱜᱼᱟ? ᱠᱚᱢ ᱟᱫᱚ ᱤᱡᱽᱡᱚᱛ, ᱟᱢᱟᱜ ᱤᱡᱽᱡᱚᱛ ᱜᱮᱛᱟᱢ ᱢᱟᱨᱟᱝᱟ᱾ ᱤᱧ ᱦᱚᱯᱚᱱᱟᱜ᱾ ᱟᱢᱟᱜ ᱢᱮᱱᱟᱜᱼᱟ ᱛᱚ? ᱵᱟᱝ᱾ ᱦᱮᱸ? ᱵᱟᱝ᱾ ᱵᱟᱝᱟ, ᱵᱟᱝᱟ, ᱦᱮᱸ? ᱤᱧᱟᱹᱜ ᱫᱚ ᱵᱟᱹᱱᱩᱜᱼᱟ᱾ ᱠᱷᱟᱹᱞᱤ ᱟᱢᱟᱜ ᱥᱩᱢᱩᱝ᱾ ᱵᱟᱝᱟ, ᱟᱹᱰᱤ ᱡᱳᱨ ᱢᱮᱱᱟᱜ ᱠᱷᱟᱱ ᱫᱚ ᱟᱢᱤᱡ ᱦᱚᱯᱚᱱ ᱫᱚ ᱛᱚᱵᱮ ᱪᱮᱫ ᱠᱷᱟᱹᱛᱤᱨ ᱟᱫᱚ ᱥᱚᱸᱰᱷᱚ ᱞᱮᱠᱟ ᱫᱚᱢ ᱟᱲᱟᱜ ᱠᱟᱫᱟ? ᱪᱮᱫᱟᱜ ᱥᱮ ᱤᱧ ᱦᱚᱯᱚᱱ ᱫᱚ ᱥᱚᱸᱰᱷᱚ ᱠᱟᱱᱟᱭ᱾ ᱥᱚᱸᱰᱷᱚ ᱠᱟᱱᱟᱭ? ᱦᱳᱭ᱾ ᱥᱚᱸᱰᱷᱚ ᱠᱟᱱᱟᱭ? ᱥᱚᱸᱰᱷᱚ ᱠᱟᱱᱟᱭ᱾ ᱥᱚᱸᱰᱷᱚ ᱠᱟᱱᱟᱭ᱾ ᱥᱚᱸᱰᱷᱚ ᱠᱟᱱᱟᱭ᱾ ᱢᱤᱫ ᱫᱤᱱ ᱦᱤᱞᱳᱜ ᱧᱟᱢ ᱛᱮ ᱤᱧ ᱧᱟᱢᱮ ᱢᱟ, ᱚᱱᱟ ᱥᱚᱸᱰᱷᱚᱜᱤᱨᱤ ᱦᱟᱸᱜ ᱤᱧ ᱵᱟᱛᱟᱣ ᱜᱚᱫ ᱠᱟᱜ ᱛᱟᱭᱟ᱾ ᱟᱢᱤᱡ ᱦᱚᱯᱚᱱ ᱦᱚᱸ ᱢᱤᱫ ᱫᱤᱱ ᱧᱟᱢ ᱛᱮ ᱤᱧ ᱧᱟᱢᱮ ᱢᱟ, ᱴᱷᱤᱠᱟᱹᱭᱟ᱾ ᱵᱷᱟᱹᱜᱤ ᱴᱷᱤᱠᱤᱧ ᱴᱷᱤᱠᱟᱹ ᱠᱮᱭᱟ᱾ ᱵᱷᱟᱹᱜᱤ ᱴᱷᱤᱠᱤᱧ ᱴᱷᱤᱠᱟᱹ ᱠᱮᱭᱟ᱾ ᱪᱟᱞᱟᱜ ᱢᱮ ᱫᱩ᱾ ᱪᱟᱞᱟᱜ ᱢᱮ ᱫᱩ᱾ ᱦᱟᱭ, ᱦᱟᱭ, ᱚᱠᱟ ᱥᱮᱫ ᱮ ᱪᱟᱞᱟᱣᱮᱱᱟ ᱤᱧ ᱵᱟᱵᱟ ᱫᱚ? ᱰᱟᱝᱨᱤ ᱢᱟ ᱱᱚᱛᱮ ᱨᱮᱜᱮ, ᱟᱨ ᱚᱠᱟᱭᱮᱱᱟᱭ ᱟᱡ ᱫᱚ? ᱤᱧ ᱢᱟᱢᱟ ᱛᱟᱠᱚ ᱠᱚ ᱦᱮᱡ ᱟᱠᱟᱱᱟ, ᱮᱱᱟᱝ ᱠᱷᱚᱱ ᱠᱚ ᱯᱟᱸᱡᱟᱭᱮ ᱠᱟᱱ ᱨᱮᱦᱚᱸ᱾ ᱚᱠᱟᱭᱮᱱ ᱛᱟᱨᱮ? ᱦᱤᱡᱩᱜ ᱢᱮᱥᱮ᱾ ᱪᱤᱞᱤ ᱦᱚᱸ ᱵᱟᱹᱱᱩᱜ ᱠᱚᱣᱟ ᱪᱮ? ᱚᱠᱚᱭ ᱦᱚᱸ ᱵᱟᱹᱱᱩᱜ ᱠᱚᱣᱟ᱾ ᱰᱟᱹᱝᱨᱤ ᱫᱚ ᱛᱟᱦᱮᱱᱚᱜ ᱠᱚ, ᱟᱢ ᱦᱚᱸ ᱰᱟᱹᱝᱨᱤ ᱜᱩᱯᱤᱢ ᱦᱮᱡ ᱟᱠᱟᱱᱟ, ᱤᱧ ᱦᱚᱸ ᱰᱟᱹᱝᱨᱤ ᱜᱩᱯᱤᱧ ᱦᱮᱡ ᱟᱠᱟᱱᱟ, ᱵᱩᱡᱷᱟᱹᱣ? ᱦᱳᱭ᱾ ᱰᱟᱹᱝᱨᱤ ᱜᱩᱯᱤ ᱜᱩᱯᱤ ᱛᱮ ᱟᱫᱚ ᱚᱱᱛᱮ ᱨᱮ ᱠᱟᱹᱴᱤᱡ ᱞᱟᱝ ᱧᱮᱞ ᱠᱚᱣᱟ, ᱚᱠᱚᱭ ᱰᱟᱹᱝᱨᱤ ᱠᱚᱠᱚ ᱵᱚᱞᱚ ᱟᱠᱟᱱᱟ᱾ ᱫᱮᱞᱟ, ᱰᱟᱹᱝᱨᱤ ᱞᱟᱝ ᱧᱮᱞ ᱠᱚᱣᱟ᱾ ᱦᱳᱭ, ᱦᱳᱭ, ᱪᱚᱞᱚ, ᱪᱚᱞᱚ᱾ ᱮᱱᱟ, ᱤᱧ ᱵᱟᱵᱟ ᱫᱚ ᱩᱱᱤ ᱵᱩᱰᱷᱤ ᱫᱚ ᱚᱠᱟ ᱥᱮᱫ ᱮ ᱜᱚᱦᱚᱲ ᱤᱫᱤᱭᱮ ᱠᱟᱱᱟ ᱚᱱᱟ ᱞᱟᱴᱟ ᱥᱮᱫ ᱫᱚ? ᱤᱧ ᱵᱟᱵᱟ ᱛᱟᱹᱠᱤᱱ ᱢᱟ ᱩᱱ ᱦᱤᱞᱳᱜ ᱠᱤᱱ ᱠᱷᱟᱹᱯᱟᱹᱨᱤ ᱞᱮᱱ ᱛᱟᱦᱮᱸᱫ ᱟᱹᱰᱤ ᱡᱳᱨ᱾ ᱟᱨ ᱤᱧ ᱵᱟᱵᱟ ᱢᱟ ᱟᱹᱰᱤ ᱡᱳᱨᱮ ᱨᱟᱹᱜᱤᱭᱟ ᱢᱟᱥᱮ, ᱫᱟᱞ ᱜᱚᱡ ᱩᱛᱟᱹᱨᱮᱭᱟ ᱵᱚ ᱛᱮᱦᱮᱧ᱾ ᱤᱧ ᱵᱟᱵᱟ ᱢᱟ ᱩᱱᱟᱹᱜ ᱡᱳᱨᱮ ᱨᱟᱹᱜᱤᱭᱟ, ᱩᱱᱤ ᱞᱟᱴᱟ ᱥᱮᱫ ᱤᱫᱤᱭᱮ ᱠᱟᱱᱟ, ᱫᱟᱞᱮ ᱜᱮᱭᱟᱭ ᱱᱟᱦᱟᱜ ᱱᱤᱦᱟᱹᱛᱤ᱾ ᱦᱟᱯᱮ, ᱱᱚᱣᱟ ᱠᱟᱛᱷᱟ ᱫᱚ ᱩᱱᱤ ᱠᱟᱹᱨᱩ ᱜᱤᱧ ᱞᱟᱹᱭᱟ᱾ ᱟᱨ ᱵᱟᱝᱠᱷᱟᱱ ᱫᱚ ᱫᱟᱞ ᱩᱛᱟᱹᱨᱮᱭᱟ ᱩᱱᱤ ᱫᱚ ᱢᱟᱥᱮ, ᱜᱚᱡ ᱩᱛᱟᱹᱨᱮᱭᱟ᱾ ᱦᱟᱯᱮ ᱯᱮ᱾ ᱚᱠᱟᱨᱮ? ᱤᱧ ᱵᱟᱵᱟ? ᱦᱮᱸ᱾ ᱟᱢᱮ ᱜᱚᱦᱚᱲ ᱤᱫᱤ ᱠᱟᱫᱮᱭᱟ᱾ ᱜᱚᱦᱚᱲ ᱤᱫᱤ ᱠᱟᱫᱮᱭᱟ? ᱦᱳᱭ, ᱞᱟᱴᱟ ᱥᱮᱫ ᱜᱚᱦᱚᱲ ᱤᱫᱤ ᱠᱟᱫᱮᱭᱟ, ᱩᱱᱟᱹᱜ ᱫᱩᱠ ᱤᱧ ᱵᱷᱟᱵᱤᱧ ᱚᱸᱰᱮ ᱫᱚ ᱫᱟᱞ ᱩᱛᱟᱹᱨᱮᱭᱟ ᱪᱮᱛᱟ᱾ ᱩᱱᱤ ᱢᱟ ᱤᱧ ᱵᱟᱵᱟ ᱢᱟ ᱡᱮᱱᱮ ᱨᱟᱹᱜᱤᱭᱟ᱾ ᱦᱳᱭ, ᱦᱳᱭ, ᱦᱳᱭ᱾ ᱤᱭᱳ, ᱵᱚᱛᱚᱨ ᱢᱟᱱᱮ ᱯᱩᱨᱟᱹᱢ ᱧᱮᱞ ᱠᱮᱫᱮᱭᱟ, ᱱᱚᱝᱠᱟ ᱛᱤᱭᱟᱹᱜ ᱠᱟᱛᱮ ᱨᱟᱫ ᱨᱟᱫ ᱮ ᱜᱚᱦᱚᱲ ᱤᱫᱤ᱾ ᱦᱳᱭ, ᱯᱟᱨᱮ ᱤᱧ ᱵᱚᱛᱚᱨ ᱛᱮ ᱨᱚᱲ ᱦᱚᱸ ᱵᱟᱹᱧ ᱫᱟᱲᱮᱭᱟᱜ ᱠᱟᱱᱟ᱾ ᱵᱟᱯ ᱨᱮ, ᱢᱟᱱᱮ ᱛᱟᱯᱟᱢ ᱠᱟᱱᱟ ᱠᱤᱱ ᱪᱮ? ᱦᱳᱭ, ᱛᱟᱯᱟᱢ ᱠᱟᱱᱟ ᱠᱤᱱ ᱯᱟᱞᱮᱱ᱾ ᱤᱧ ᱞᱚᱜᱟᱜ ᱛᱟᱯᱟᱢ ᱢᱟ ᱤᱧᱤᱧ ᱧᱮᱞᱟ᱾ ᱞᱟᱴᱟ ᱥᱮᱫ ᱜᱚᱦᱚᱲ ᱤᱫᱤ ᱠᱟᱫᱮᱭᱟ ᱛᱮᱦᱮᱧ ᱫᱚ᱾ ᱛᱮᱦᱮᱧᱟᱜ ᱛᱟᱯᱟᱢ ᱦᱟᱸᱜ ᱟᱢ ᱱᱟᱥᱮᱱᱟᱜ ᱮᱢ ᱧᱮᱞ ᱞᱮᱫ ᱠᱤᱱᱟ ᱵᱟ? ᱦᱳᱭ, ᱦᱳᱭ᱾ ᱜᱚᱦᱚᱲ ᱤᱫᱤ ᱠᱟᱱᱟ᱾ ᱪᱚᱞᱚ, ᱪᱚᱞᱚ᱾ ᱫᱩᱜ ᱠᱤᱱᱟ ᱞᱟᱝ᱾ ᱦᱳᱭ᱾ ᱫᱮᱭᱟ ᱠᱚ ᱵᱟᱯ ᱨᱮ᱾ ᱥᱤᱠᱲᱤᱡ ᱠᱚᱠᱚ ᱜᱮᱨ ᱞᱤᱫᱤᱧᱟ ᱯᱟᱨᱮ᱾ ᱪᱚᱞᱚ, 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 ᱪᱚᱞᱚ ᱛᱚᱵᱮ᱾ ᱪᱚᱞᱚ᱾ ᱦᱮᱸ ᱠᱟᱱᱟ᱾ ᱫᱩ, ᱟᱢ ᱜᱮ ᱪᱟᱞᱟᱜ ᱢᱮ᱾ ᱟᱢ ᱟᱭᱳ ᱫᱚ ᱜᱚᱡ ᱩᱛᱟᱹᱨᱮᱭᱟ ᱠᱚ, ᱵᱟᱝᱠᱷᱟᱱ ᱟᱢ ᱟᱭᱳ ᱫᱩ ᱟᱹᱜᱩᱭᱮᱢ ᱫᱩ ᱥᱮ᱾ ᱤᱧ ᱢᱟ ᱟᱹᱰᱤ ᱡᱳᱨᱤᱧ ᱵᱚᱛᱚᱨ ᱮᱱᱟ᱾ ᱫᱩ ᱪᱟᱞᱟᱜ ᱢᱮ ᱟᱢ ᱜᱮ, ᱵᱟᱝᱠᱷᱟᱱ ᱜᱚᱡ ᱩᱛᱟᱹᱨᱮᱭᱟ, ᱥᱟᱹᱨᱤ ᱥᱟᱹᱨᱤᱧ ᱞᱟᱹᱭᱮᱜᱼᱟ᱾ ᱪᱟᱞᱟᱜ ᱢᱮ ᱟᱢ ᱜᱮ ᱯᱷᱟᱥᱴ᱾ ᱮ ᱵᱟ, ᱪᱮᱫ ᱱᱚᱝᱠᱟ ᱫᱚᱢ ᱤᱥᱤᱨ ᱵᱟᱲᱟᱭᱮᱜᱼᱟ? ᱮ ᱵᱤᱴᱤ, ᱡᱟᱦᱟᱱᱟᱜ ᱠᱚ ᱪᱮᱫ ᱠᱚ ᱛᱟᱨ ᱟᱹᱵᱤᱱ ᱢᱟᱵᱤᱱ ᱢᱚᱱᱮᱭᱮᱜᱼᱟ, ᱪᱮᱫ ᱦᱚᱸ ᱚᱱᱠᱟ ᱫᱚ ᱵᱟᱝᱟ᱾ ᱰᱟᱹᱝᱨᱤ ᱵᱷᱤᱛᱤᱨ ᱨᱮ ᱚᱵᱚᱨ ᱜᱩᱨ, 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 ᱢᱟᱱᱮ ᱵᱟᱭ ᱵᱮᱨᱮᱫ ᱫᱟᱲᱮᱭᱟᱜ ᱠᱟᱱᱟᱭ ᱵᱤᱴᱤ, ᱢᱟᱱᱮ ᱛᱟᱵᱮᱨ ᱟᱠᱟᱱᱟᱭ᱾ ᱪᱮᱫ ᱠᱷᱟᱹᱛᱤᱨ ᱛᱟᱨ, ᱢᱟᱱᱮ ᱜᱚᱦᱚᱲ ᱵᱟᱲᱟ ᱠᱮᱫᱮᱭᱟᱞᱤᱧ, ᱵᱟᱭ ᱨᱟᱠᱟᱵ ᱫᱟᱲᱮᱭᱟᱜ ᱠᱟᱱᱟ᱾ ᱦᱳᱭ ᱵᱟᱹᱵᱩ, ᱥᱟᱹᱨᱤ ᱠᱟᱛᱷᱟ ᱜᱮ᱾ ᱰᱟᱹᱝᱨᱤ ᱜᱮᱞᱤᱧ ᱞᱟᱜᱟ ᱚᱰᱚᱠᱮ ᱠᱟᱱ ᱛᱟᱦᱮᱸᱫ᱾ ᱵᱟᱨ ᱦᱚᱲ ᱛᱮᱞᱤᱧ ᱜᱚᱦᱚᱲ ᱵᱟᱲᱟᱭᱮ ᱠᱟᱱ ᱛᱟᱦᱮᱸᱫ᱾ ᱦᱳᱭ᱾ ᱵᱟᱭ ᱚᱰᱚᱠ ᱫᱟᱲᱮᱭᱟᱜ ᱠᱟᱱᱟᱭ, ᱪᱤᱠᱟᱹ ᱨᱩᱣᱟᱹᱜ ᱠᱟᱱᱟᱭ ᱥᱮ ᱪᱤᱠᱟᱹᱜ ᱠᱟᱱᱟᱭ ᱩᱱᱤ? ᱦᱳᱭ, ᱨᱩᱣᱟᱹᱜ ᱠᱟᱱᱟᱭ ᱯᱟᱞᱮ ᱟᱫᱚ᱾ ᱰᱟᱝᱨᱤ ᱪᱤᱠᱟᱹ ᱠᱟᱱᱟᱭ ᱠᱤᱱ ᱞᱟᱹᱭ ᱠᱮᱜᱼᱟ, ᱚᱸᱰᱮ ᱵᱟᱨ ᱦᱚᱲ ᱛᱮᱠᱤᱱ ᱜᱚᱦᱚᱲ ᱵᱟᱲᱟᱭ ᱠᱟᱱᱟ᱾ ᱟᱢ ᱯᱟᱨᱟᱢ ᱞᱟᱹᱭ ᱠᱮᱜᱼᱟ, ᱦᱚᱴᱚᱜ ᱨᱮ ᱞᱤᱢᱩᱫ ᱞᱮᱫᱮᱭᱟ? ᱦᱳᱭ, ᱟᱫᱚ ᱧᱮᱞ ᱞᱮᱫ ᱠᱤᱱ ᱫᱚ ᱞᱤᱢᱩᱫ ᱞᱮᱫᱮ ᱛᱟᱦᱮᱸᱫ᱾ ᱞᱤᱢᱩᱫ ᱞᱮᱫᱮᱭᱟ? ᱦᱚᱸ, ᱞᱤᱢᱩᱫ ᱞᱮᱫᱮᱭᱟ᱾ ᱚᱱᱟ ᱠᱷᱟᱹᱛᱤᱨ ᱛᱮ ᱟᱢ ᱴᱷᱮᱱᱤᱧ ᱪᱟᱞᱟᱣ ᱠᱟᱱᱟ, ᱟᱢ ᱟᱭᱳ ᱫᱚ ᱚᱠᱚᱭ ᱫᱩᱜᱮᱭᱟ, ᱵᱟᱝᱠᱷᱟᱱ ᱤᱧ ᱫᱩᱜᱮᱭᱟ ᱵᱟ᱾ ᱟᱨ ᱱᱚᱰᱮ ᱢᱟ ᱮᱴᱟᱜ ᱠᱟᱛᱷᱟ ᱠᱤᱱ ᱞᱟᱹᱭᱮᱫ ᱫᱚ, ᱞᱟᱹᱭᱮᱫ ᱦᱟᱱᱮ ᱰᱟᱝᱨᱤ ᱠᱤᱱ ᱜᱚᱦᱚᱲ ᱵᱟᱲᱟᱭ ᱠᱟᱱ ᱛᱟᱦᱮᱸᱫ᱾ ᱟᱫᱚ ᱤᱧ ᱫᱚ ᱚᱱᱠᱟᱧ ᱧᱮᱞ ᱟᱠᱟᱫ ᱠᱤᱱ ᱫᱚ, ᱚᱱᱟ ᱠᱷᱟᱹᱛᱤᱨ ᱜᱮᱛᱚᱧ ᱞᱟᱹᱭᱟᱫ ᱢᱮᱭᱟ᱾ ᱤᱥ, ᱠᱟᱛᱷᱟ ᱜᱚᱲᱵᱚᱲ ᱜᱤᱧ ᱵᱩᱡᱷᱟᱹᱣᱮᱫᱼᱟ᱾ ᱚᱱᱟ ᱫᱚ ᱡᱚᱛᱚ ᱮᱲᱮ ᱠᱟᱛᱷᱟ᱾ ᱚᱸᱰᱮ ᱢᱩᱡ ᱢᱤᱫᱴᱟᱝ ᱱᱚᱰᱮ ᱞᱟᱴᱷᱟ ᱞᱮᱱᱟ ᱥᱮ? ᱦᱳᱭ᱾ ᱱᱚᱰᱮ ᱩᱱᱤ ᱜᱮ ᱥᱟᱦᱟᱭ ᱠᱟᱱ᱾ ᱦᱳᱭ᱾ ᱦᱳᱭ᱾ ᱮ ᱠᱟᱹᱨᱩ, ᱪᱚᱞᱚ ᱥᱮ ᱟᱞᱟᱝ ᱜᱮᱞᱟᱝ ᱧᱮᱞ ᱟᱹᱜᱩᱭᱟ ᱚᱠᱟᱨᱮ ᱰᱟᱝᱨᱤ ᱢᱮᱱᱟᱜ ᱠᱚᱣᱟ, ᱪᱚᱞᱚ᱾ ᱵᱟᱝᱟ, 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 ᱰᱟᱝᱨᱤ ᱦᱟᱱᱛᱮ ᱨᱤᱧ ᱞᱟᱜᱟ ᱯᱟᱨᱚᱢ ᱞᱟᱜᱟ ᱯᱟᱨᱚᱢ ᱠᱮᱫᱟ᱾ ᱦᱩᱨ, ᱦᱩᱨ, ᱦᱩᱨ᱾ ᱯᱟᱨᱚᱢ ᱢᱮᱭᱟ, ᱵᱟᱹᱱᱩᱜ ᱢᱮᱭᱟ᱾ ᱮ ᱵᱤᱴᱤ, ᱵᱟᱹᱱᱩᱜ ᱢᱮᱭᱟ᱾ ᱤᱧ ᱢᱟ ᱰᱟᱝᱨᱤ ᱜᱮ ᱵᱟᱹᱧ ᱧᱮᱞ ᱧᱟᱢ ᱞᱮᱫᱮ ᱮᱱᱟᱝ ᱠᱷᱚᱱ ᱜᱮ᱾ ᱟᱫᱚ ᱞᱟᱴᱟ ᱵᱷᱤᱛᱨᱤ ᱨᱮᱫᱚ ᱪᱮᱫ ᱞᱮᱠᱟ ᱟᱫᱚ ᱵᱤᱱ ᱧᱮᱞ ᱧᱟᱢ ᱠᱮᱫᱟ? ᱪᱟᱞᱟᱣ ᱮᱱᱟ ᱩᱱᱤ ᱫᱚ᱾ ᱟᱫᱚ ᱠᱟᱛᱷᱟ ᱠᱷᱟᱨᱟᱯ ᱜᱤᱧ ᱵᱩᱡᱷᱟᱹᱣᱮᱫᱼᱟ᱾ ᱮᱭᱳ, ᱟᱢ ᱪᱟᱞᱟᱜ ᱢᱮ ᱛᱚ, ᱟᱢ ᱚᱲᱟᱜ ᱪᱟᱞᱟᱜ ᱢᱮ, ᱰᱟᱝᱨᱤ ᱜᱩᱯᱤ ᱵᱟᱝ ᱦᱩᱭᱟᱢᱟ, ᱤᱧ ᱰᱟᱝᱨᱤᱧ ᱧᱮᱞ ᱠᱚᱣᱟ᱾ ᱮ ᱵᱟ, ᱟᱢ ᱦᱚᱸ ᱪᱟᱞᱟᱜ ᱢᱮ, ᱦᱟᱸᱰᱮ ᱢᱟᱢᱟ ᱛᱟᱠᱚ ᱠᱚ ᱯᱟᱱᱛᱮᱭᱮᱫ ᱢᱮᱭᱟ ᱯᱟᱨᱟ, ᱤᱧ ᱦᱟᱸᱜ ᱰᱟᱝᱨᱤ ᱫᱚᱧ ᱧᱮᱞ ᱠᱚᱣᱟ, ᱫᱩ, ᱟᱢ ᱦᱚᱸ ᱪᱟᱞᱟᱜ ᱢᱮ᱾ ᱟᱹᱞᱤᱧ ᱞᱤᱧ ᱧᱮᱞᱮᱫ ᱠᱚᱣᱟ, ᱟᱹᱵᱤᱱ ᱥᱮᱱᱚᱜ ᱵᱤᱱ, ᱚᱲᱟᱜ ᱛᱮ ᱥᱮᱱᱚᱜ ᱵᱤᱱ᱾ ᱪᱟᱞᱟᱜ ᱢᱮ ᱥᱮ, ᱞᱚᱜᱚᱱ ᱧᱚᱜ ᱪᱟᱞᱟᱜ ᱢᱮ᱾ ᱮ ᱵᱟ, ᱪᱟᱞᱟᱣ ᱦᱚᱫᱚᱜ ᱢᱮ, ᱤᱥᱤᱲ ᱵᱟᱲᱟᱭᱮᱫᱼᱟ᱾ ᱮᱱᱟᱝ ᱠᱷᱚᱱ ᱦᱮᱡ ᱛᱚᱨᱟ ᱠᱷᱚᱱ ᱤᱥᱤᱲ ᱜᱤᱧ ᱱᱚᱜᱼᱚᱭ ᱧᱮᱞᱮᱫ ᱯᱟᱨᱟ, ᱢᱮᱭᱟ᱾ ᱥᱟᱹᱨᱤ ᱠᱟᱛᱷᱟ ᱫᱚ ᱦᱩᱭᱩᱜ ᱠᱟᱱᱟ, ᱡᱚᱠᱷᱚᱱ ᱦᱟᱲᱟᱢ ᱵᱩᱰᱷᱤ ᱠᱚ ᱮᱠᱞᱟᱜᱼᱟ, ᱵᱩᱡᱷᱟᱹᱣ, ᱵᱩᱰᱷᱟᱹ ᱵᱩᱰᱷᱤ ᱠᱚ ᱛᱟᱦᱮᱱᱟ, ᱴᱷᱤᱠ ᱜᱮᱭᱟ, ᱡᱩᱫᱤ ᱢᱤᱫ ᱦᱚᱲᱮ ᱜᱚᱡ ᱵᱟᱹᱜᱤᱭᱟᱫᱮᱭᱟ, ᱛᱚᱵᱮ ᱫᱚ ᱩᱱᱠᱩ ᱫᱚᱠᱚ ᱰᱟᱺᱜᱩᱣᱟᱹ ᱨᱩᱣᱟᱹᱲᱚᱜᱼᱟ᱾ ᱴᱷᱤᱠ ᱜᱮᱢ ᱞᱟᱹᱭ ᱠᱟᱜᱼᱟ᱾ ᱚᱱᱟ ᱠᱷᱟᱹᱛᱤᱨ ᱜᱮ ᱛᱮᱦᱮᱧ ᱫᱚ ᱚᱱᱟ ᱞᱟᱴᱟ ᱵᱷᱤᱛᱤᱨ ᱫᱚᱠᱤᱱ ᱵᱚᱞᱚ ᱟᱠᱟᱱᱟ᱾ ᱟᱢ ᱫᱚ ᱯᱩᱨᱟᱹ ᱴᱷᱤᱠ ᱜᱮᱢ ᱞᱟᱹᱭ ᱠᱮᱜᱼᱟ, ᱤᱧ ᱫᱚ ᱯᱷᱟᱥᱴ ᱠᱷᱚᱱ ᱜᱤᱧ ᱰᱟᱣᱩᱴ ᱮᱫ ᱛᱟᱦᱮᱱ ᱯᱟᱨᱟ᱾ ᱟᱫᱚ ᱢᱟᱱᱮ ᱤᱭᱟᱹ ᱠᱚᱫᱚ ᱵᱟᱝᱟ, ᱚᱱᱮ ᱡᱮ ᱠᱤᱱ ᱞᱟᱹᱭᱮᱜᱼᱟ ᱥᱮ, ᱚᱠᱟᱨᱮ ᱢᱩᱡ ᱮ ᱫᱮᱡ ᱟᱫᱮ ᱛᱟᱦᱮᱸᱜᱼᱟ ᱤᱧ ᱟᱭᱳ᱾ ᱟᱨ ᱚᱱᱟ ᱰᱟᱹᱝᱨᱤ ᱠᱟᱛᱷᱟ ᱦᱚᱸ ᱠᱷᱟᱹᱞᱤ ᱜᱮᱭᱟ, ᱪᱮᱫᱟᱜ ᱥᱮ ᱤᱧ ᱫᱚ ᱰᱟᱹᱝᱨᱤ ᱜᱮ ᱵᱟᱹᱧ ᱧᱮᱞ ᱧᱟᱢ ᱟᱠᱟᱫ ᱠᱚᱣᱟ᱾ ᱵᱟᱹᱱᱩᱜ ᱠᱚᱣᱟ ᱥᱮ? ᱦᱚᱸ᱾ ᱪᱮᱞᱮ? ᱪᱮᱫ ᱤᱧ ᱞᱟᱹᱭᱟ, ᱱᱩᱠᱤᱱ ᱫᱚ ᱡᱚᱵᱫᱚ ᱦᱩᱭᱩᱜᱼᱟ᱾ ᱪᱤᱠᱟᱹᱛᱮ ᱤᱧ ᱞᱟᱹᱭᱟ? ᱦᱮᱸ? ᱟᱞᱟᱝ ᱥᱟᱹᱜᱟᱹᱭ ᱵᱚᱫᱚᱞ ᱦᱩᱭᱩᱜᱼᱟ᱾ ᱢᱟᱱᱮ ᱯᱩᱨᱟᱹ ᱞᱟᱝ ᱵᱟᱯᱞᱟ ᱩᱛᱟᱹᱨᱚᱜᱼᱟ᱾ ᱤᱱᱟᱹ ᱠᱷᱟᱱ ᱫᱚ ᱩᱱᱠᱤᱱ ᱠᱤᱱ ᱵᱟᱞᱟᱭᱚᱜᱼᱟ᱾ ᱴᱷᱤᱠ, ᱯᱩᱨᱟᱹ ᱴᱷᱤᱠᱮᱢ ᱞᱟᱹᱭ ᱠᱟᱜᱼᱟ᱾ ᱵᱟᱞᱟᱭᱟ ᱵᱟᱠᱚ ᱡᱚᱯᱴᱮᱫᱚᱜᱼᱟ᱾ ᱯᱩᱨᱟᱹ ᱴᱷᱤᱠᱮᱢ ᱞᱟᱹᱭ ᱠᱟᱜᱼᱟ᱾ ᱤᱱᱟᱹ ᱟᱨ ᱵᱟᱠᱷᱟᱡ ᱢᱟ ᱵᱤᱪᱟᱹᱨ᱾ ᱴᱷᱤᱠᱮᱢ ᱞᱟᱹᱭ ᱠᱟᱜᱼᱟ, ᱟᱢ ᱫᱚ ᱚᱱᱠᱟ ᱜᱮᱞᱟᱝ ᱠᱟᱹᱢᱤ, ᱵᱟᱠᱷᱟᱱ ᱩᱱᱠᱤᱱ ᱫᱚ ᱵᱟᱹᱠᱤᱱ ᱟᱹᱠᱤᱞᱚᱜᱼᱟ᱾ ᱵᱟᱹᱠᱤᱱ ᱟᱹᱠᱤᱞᱚᱜᱼᱟ, ᱵᱩᱡᱷᱟᱹᱣ ᱠᱮᱜᱼᱟᱢ᱾ ᱚᱱᱟ ᱜᱮ ᱠᱟᱹᱢᱤ ᱦᱩᱭᱩᱜᱼᱟ, ᱟᱞᱟᱝ ᱜᱮ ᱞᱚᱜᱚᱱ ᱧᱚᱜ ᱵᱟᱯᱞᱟ ᱦᱩᱭᱩᱜᱼᱟ᱾ ᱤᱧ ᱵᱟᱵᱟ ᱛᱤᱱᱟᱹᱜ ᱵᱟᱹᱭ ᱵᱟᱹᱭ ᱪᱟᱞᱟᱜ ᱠᱟᱱᱟ ᱩᱱᱤ᱾ ᱵᱟᱹᱭ ᱵᱟᱹᱭ ᱪᱟᱞᱟᱜᱼᱟ, ᱟᱨᱦᱚᱸ ᱠᱚᱭᱚᱜ ᱨᱩᱣᱟᱹᱲ᱾ ᱤᱧ ᱟᱭᱳ ᱫᱚ ᱠᱚᱢᱮᱢ ᱵᱷᱟᱹᱵᱤ ᱠᱟᱫᱮᱭᱟ, ᱧᱮᱞᱮ ᱢᱮ, ᱠᱚᱭᱚᱜ ᱨᱩᱣᱟᱹᱲᱮᱜᱼᱟ, ᱵᱩᱡᱷᱟᱹᱣ? ᱡᱟᱦᱟᱸ ᱠᱟᱱ ᱜᱮ, ᱚᱱᱮ ᱚᱱᱠᱟ ᱠᱟᱛᱷᱟ, ᱦᱮᱸ? ᱱᱤᱛᱚᱜ ᱫᱚ ᱛᱤᱱ ᱵᱷᱳᱨ ᱵᱟᱝ ᱟᱹᱭᱩᱵᱚᱜᱼᱟ, ᱩᱱ ᱵᱷᱳᱨ ᱚᱲᱟᱜ ᱵᱟᱞᱟᱝ ᱨᱩᱣᱟᱹᱲᱟ᱾ ᱰᱟᱹᱝᱨᱤ ᱠᱚ ᱨᱩᱣᱟᱹᱲ ᱜᱚᱫᱚᱜᱼᱟ, ᱮᱱᱛᱮ ᱨᱮᱦᱚᱸ ᱞᱟᱝ ᱛᱟᱦᱮᱸ᱾ ᱟᱫᱚ ᱪᱮᱫ ᱞᱟᱝ ᱪᱤᱠᱟᱹᱭᱟ ᱢᱟᱥᱮ? ᱤᱧ ᱫᱚ ᱰᱟᱹᱝᱨᱤ ᱠᱚ ᱟᱹᱰᱤ ᱡᱳᱨᱤᱧ ᱵᱚᱛᱚᱨ ᱟᱠᱚᱣᱟ ᱢᱟᱥᱮ᱾ ᱟᱞᱚᱢ ᱵᱚᱛᱚᱨᱚᱜᱼᱟ ᱥᱮ, ᱢᱟᱱᱮ ᱰᱟᱹᱝᱨᱤ ᱜᱩᱯᱤ ᱜᱮᱞᱟᱝ ᱢᱮᱛᱟ ᱠᱚᱣᱟ, ᱵᱩᱡᱷᱟᱹᱣ? ᱚᱦᱚ᱾ ᱢᱮᱛᱟ ᱠᱚᱣᱟ ᱞᱟᱝ ᱰᱟᱹᱝᱨᱤ ᱜᱩᱯᱤ ᱠᱚᱣᱟᱞᱤᱧ, ᱵᱩᱡᱷᱟᱹᱣ? ᱦᱮᱸ᱾ ᱟᱫᱚ ᱰᱟᱹᱝᱨᱤ ᱠᱟᱹᱴᱤᱡ ᱠᱚ ᱰᱟᱹᱝᱨᱤ ᱦᱚᱸ ᱰᱟᱹᱝᱨᱤ ᱜᱩᱯᱤ ᱜᱮᱞᱟᱝ ᱞᱟᱹᱭ ᱟᱠᱚᱣᱟ᱾ ᱵᱟᱝᱟ, ᱵᱟᱝᱟ᱾ ᱟᱫᱚ? ᱩᱱᱠᱩ ᱠᱚᱫᱚ ᱪᱮᱫᱟᱜ ᱠᱚ ᱦᱤᱡᱩᱜᱼᱟ? ᱵᱚᱛᱚᱨᱚᱜ ᱠᱟᱱᱟ᱾ ᱤᱱᱟᱹ ᱢᱟᱲᱟᱝ ᱨᱮ ᱩᱱᱠᱩ ᱚᱰᱚᱠᱚᱜ ᱴᱟᱭᱤᱢ ᱛᱮᱫᱚ ᱞᱟᱝ ᱚᱲᱟᱜ ᱞᱟᱝ ᱩᱴᱷᱟᱹᱜᱼᱟ᱾ ᱚᱦᱚ᱾ ᱵᱩᱡᱷᱟᱹᱣ ᱠᱮᱜᱼᱟ? ᱛᱚᱵᱮ ᱫᱚ ᱟᱹᱰᱤ ᱵᱮᱥ᱾ ᱟᱨ ᱢᱤᱫᱴᱤᱡ ᱠᱟᱛᱷᱟᱧ ᱵᱷᱟᱹᱵᱤᱭᱮᱜᱼᱟ᱾ ᱪᱮᱫ ᱠᱟᱛᱷᱟᱢ ᱵᱷᱟᱹᱵᱤᱭᱮᱜᱼᱟ? ᱠᱷᱟᱱ ᱚᱠᱟ ᱠᱟᱛᱷᱟ ᱵᱤᱱ ᱵᱩᱡᱷᱟᱹᱣᱮᱜᱼᱟ ᱯᱟᱨᱟ? ᱚᱠᱟ ᱠᱟᱛᱷᱟ? ᱩᱱᱠᱤᱱ ᱪᱤᱠᱟᱹᱛᱮ ᱚᱱᱠᱟ ᱠᱤᱱ ᱠᱟᱹᱢᱤ ᱫᱟᱲᱮᱭᱟᱜ ᱠᱟᱱᱟ ᱢᱟᱥᱮ? ᱵᱟᱢ ᱴᱷᱤᱠᱟᱹ ᱫᱟᱲᱮᱭᱟᱜ ᱠᱟᱱᱟ᱾ ᱵᱷᱳᱞᱴᱮᱡᱽ, ᱫᱩᱞᱟᱹᱲ ᱵᱷᱳᱞᱴᱮᱡᱽ ᱰᱷᱮᱨ ᱟᱠᱟᱱ ᱛᱟᱹᱠᱤᱱᱟ᱾ ᱳ, ᱛᱟᱨ ᱢᱟᱱᱮ ᱦᱟᱭ ᱵᱷᱳᱞᱴᱮᱡᱽ ᱫᱩᱞᱟᱹᱲ? ᱯᱩᱨᱟᱹ ᱦᱟᱭ ᱵᱷᱳᱞᱴᱮᱡᱽ ᱫᱩᱞᱟᱹᱲ᱾ ᱱᱚᱝᱠᱟᱱ ᱚᱠᱛᱚ ᱨᱮ, ᱱᱚᱝᱠᱟᱱ ᱩᱢᱮᱨ ᱨᱮ᱾